ᱡᱚᱦᱟᱨ ᱜᱮ ᱥᱟᱱᱟᱢ ᱠᱚ, ᱫᱮᱞᱟ ᱵᱚᱱ ᱟᱸᱡᱚᱢ ᱞᱮᱜᱮ ᱟᱨ ᱢᱤᱫ ᱜᱟᱞᱚᱪ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ, ᱜᱤᱫᱽᱨᱟᱹ ᱡᱟᱱᱟᱢ ᱡᱚᱦᱚᱜ ᱪᱮᱫᱟᱜ ᱱᱟᱦᱟᱜ ᱥᱟᱹᱲᱤᱢ ᱵᱚᱱ ᱫᱟᱞᱮᱜᱼᱟ? ᱫᱮᱞᱟ ᱵᱚᱱ ᱟᱸᱡᱚᱢ ᱞᱮᱜᱮ᱾ ᱟᱫᱚ ᱱᱟᱦᱟᱜ ᱡᱩᱜᱽ ᱨᱮ ᱪᱮᱫ ᱞᱮᱠᱟ ᱱᱟᱦᱟᱜ ᱟᱹᱛᱩ ᱠᱮ ᱟᱹᱛᱩ ᱠᱩᱧ ᱯᱩᱠᱷᱨᱤ ᱵᱚᱱ ᱧᱮᱞᱮᱜᱼᱟ, ᱟᱫᱚ ᱯᱟᱹᱦᱤᱞ ᱥᱮᱫᱟᱭ ᱡᱩᱜᱽ ᱨᱮᱫᱚ ᱚᱱᱠᱟᱱ ᱥᱩᱵᱤᱫᱷᱟ ᱫᱚ ᱱᱟᱦᱟᱜ ᱵᱟᱝ ᱛᱟᱦᱮᱸ ᱠᱟᱱ ᱛᱟᱦᱮᱸᱫ᱾ ᱫᱟᱜ ᱠᱚᱦᱚᱸ ᱜᱟᱰᱟᱼᱢᱩᱰᱩ, ᱡᱷᱟᱨᱱᱟ ᱠᱚᱨᱮ ᱠᱷᱚᱱ ᱜᱮᱠᱚ ᱟᱹᱜᱩᱭᱮᱫ ᱛᱟᱦᱮᱸᱫ᱾ ᱩᱢ ᱱᱟᱲᱠᱟ ᱟᱨ ᱵᱟᱝ ᱞᱩᱜᱽᱲᱤ ᱥᱚᱵᱚᱫ ᱠᱚᱦᱚᱸ ᱜᱟᱰᱟᱼᱢᱩᱰᱩ ᱡᱷᱟᱨᱱᱟ ᱜᱮᱠᱚ ᱪᱟᱞᱟᱜ ᱠᱟᱱ ᱛᱟᱦᱮᱸᱫ᱾ ᱥᱟᱺᱜᱤᱧ ᱦᱚᱨ, ᱟᱫᱚ ᱢᱤᱫ ᱵᱮᱲᱟ ᱵᱟᱢ ᱛᱟᱦᱮᱸ ᱞᱮᱱᱠᱷᱟᱱ ᱢᱟ ᱵᱟᱢ ᱨᱩᱣᱟᱹᱲ ᱠᱚᱜᱼᱟ᱾ ᱟᱫᱚ ᱩᱱ ᱜᱷᱟᱹᱲᱤᱡ ᱢᱟ ᱢᱤᱫ ᱵᱟᱞᱮ ᱜᱤᱫᱽᱨᱟᱹ ᱢᱟ ᱨᱮᱸᱜᱮᱡ ᱛᱮ ᱵᱟᱭ ᱛᱟᱦᱮᱸ ᱫᱟᱲᱮᱭᱟᱜᱼᱟ᱾ ᱟᱫᱚ ᱥᱟᱶᱛᱮ ᱵᱟᱞᱮ ᱜᱤᱫᱽᱨᱟᱹ ᱠᱚᱠᱚ ᱤᱫᱤ ᱛᱟᱨᱟᱭᱮᱫ ᱠᱚ ᱛᱟᱦᱮᱸᱫ᱾ ᱜᱤᱫᱽᱨᱟᱹ ᱫᱚ ᱫᱟᱨᱮ ᱩᱢᱩᱞ ᱨᱮᱠᱚ ᱦᱚᱵᱚᱨ ᱡᱟᱹᱯᱤᱫ ᱠᱚᱛᱮ ᱟᱠᱚ ᱫᱚ ᱟᱠᱚᱣᱟᱜ ᱠᱟᱹᱢᱤ ᱠᱚ ᱧᱮᱞᱟ᱾ ᱯᱟᱹᱦᱤᱞ ᱠᱷᱚᱱ ᱜᱮ ᱱᱟᱦᱟᱜ ᱯᱟᱨᱟᱵᱽ ᱯᱩᱱᱟᱹᱭ ᱵᱚᱸᱜᱟ ᱵᱩᱨᱩ ᱠᱚᱢᱟ ᱢᱮᱱᱟᱜ ᱜᱮ ᱛᱟᱵᱚᱱᱟ᱾ ᱵᱚᱸᱜᱟ ᱵᱩᱨᱩ ᱠᱚ ᱢᱮᱱᱟᱜ ᱜᱮ ᱛᱟᱵᱚᱱ ᱠᱷᱟᱱ ᱢᱟ ᱱᱟᱦᱟᱜ ᱩᱢ ᱱᱟᱲᱠᱟ ᱦᱚᱸ ᱱᱟᱦᱟᱜ ᱢᱮᱱᱟᱜ ᱜᱮ ᱛᱟᱵᱚᱱᱟ᱾ ᱟᱫᱚ ᱯᱟᱹᱦᱤᱞ ᱱᱟᱦᱟᱜ ᱞᱮᱠᱟ ᱫᱚ ᱱᱟᱦᱟᱜ ᱥᱩᱲᱟᱹ ᱥᱟᱵᱚᱱ ᱫᱚ ᱵᱟᱝ ᱛᱟᱦᱮᱸ ᱠᱟᱱ ᱛᱟᱦᱮᱸᱫ᱾ ᱟᱫᱚ ᱪᱩᱞᱦᱟᱹ ᱨᱮᱭᱟᱜ ᱵᱚᱨᱚᱲ ᱧᱚᱜ ᱛᱚᱨᱚᱡ ᱛᱮ ᱱᱟᱦᱟᱜ ᱴᱩᱠᱩᱡ ᱨᱮᱠᱚ ᱛᱤᱠᱤ ᱛᱮ ᱱᱟᱦᱟᱜ ᱟᱫᱚ ᱜᱟᱰᱟᱼᱢᱩᱰᱩ ᱡᱷᱟᱨᱱᱟ ᱠᱚ ᱤᱫᱤ ᱛᱮ ᱫᱷᱤᱨᱤ ᱨᱮ ᱫᱩᱞ ᱫᱩᱞ ᱠᱚ ᱥᱚᱵᱚᱫᱟ᱾ ᱟᱫᱚ ᱚᱱᱟ ᱥᱟᱰᱮ ᱟᱸᱡᱚᱢ ᱠᱚᱛᱮ ᱩᱱᱤ ᱜᱤᱫᱽᱨᱟᱹ ᱟᱞᱚᱭ ᱪᱚᱢᱠᱟᱣ ᱵᱮᱨᱮᱫ ᱢᱟ ᱢᱮᱱᱛᱮ ᱟᱫᱚ ᱜᱤᱫᱽᱨᱟᱹ ᱩᱭᱩᱜ ᱛᱟᱨᱟ ᱱᱟᱦᱟᱜ ᱥᱟᱹᱲᱤᱢ ᱠᱚ ᱫᱟᱞᱟ᱾ ᱥᱟᱹᱲᱤᱢ ᱫᱟᱞ ᱞᱮᱠᱟᱜᱮ ᱞᱩᱜᱽᱲᱤ ᱥᱚᱵᱚᱫ ᱦᱚᱸ ᱫᱩᱞ ᱫᱩᱞ ᱥᱟᱰᱮᱭᱟ ᱥᱮ, ᱚᱱᱟᱛᱮ ᱡᱟᱦᱟᱸ ᱦᱤᱞᱳᱜ ᱩᱱᱤ ᱜᱤᱫᱽᱨᱟᱹ ᱟᱞᱚᱭ ᱪᱚᱢᱠᱟᱣ ᱵᱚᱛᱚᱨᱚᱜ ᱢᱟ ᱢᱮᱱᱛᱮ ᱠᱚ ᱢᱮᱱᱟ᱾ ᱟᱫᱚ ᱚᱱᱟ ᱥᱟᱹᱲᱤᱢ ᱫᱟᱞ ᱜᱮ ᱱᱟᱦᱟᱜ ᱱᱮᱛᱟᱨ ᱦᱟᱹᱵᱤᱡ ᱦᱚᱸ ᱱᱟᱦᱟᱜ ᱢᱮᱱᱟᱜ ᱟᱹᱜᱩ ᱟᱠᱟᱫ ᱜᱮᱭᱟ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾